ᱥᱟᱱᱟᱢ ᱠᱚᱜᱮ ᱡᱚᱦᱟᱨ᱾ ᱱᱤᱛᱚᱜ ᱥᱮᱴᱮᱨ ᱦᱩᱭ ᱠᱟᱱᱟ ᱫᱮᱵᱽᱥᱩᱲ ᱢᱮᱞᱟ ᱛᱮ᱾ ᱱᱚᱰᱮ ᱜᱮ ᱦᱟᱸᱜ ᱥᱴᱮᱡᱽ ᱛᱮ ᱨᱮᱠᱚ ᱪᱟᱹᱞᱩ ᱠᱟᱱᱟ ᱦᱟᱸᱜ᱾ ᱱᱚᱰᱮ ᱜᱟᱯᱟ ᱦᱟᱸᱜ ᱥᱳᱱᱟ ᱢᱩᱦᱤᱱ ᱯᱟᱹᱴᱤ ᱫᱮᱠᱷᱟᱣᱟᱭ ᱦᱟᱸᱜ ᱡᱟᱛᱨᱟ᱾ ᱛᱚ ᱥᱴᱮᱡᱽ ᱛᱮ ᱨᱮᱠᱚ ᱟᱹᱰᱤ ᱡᱳᱨᱥᱳᱨ ᱪᱟᱹᱞᱩ ᱟᱠᱟᱱ ᱜᱮᱭᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱜᱟᱯᱟ ᱠᱷᱚᱱᱟᱜ ᱱᱚᱰᱮ ᱦᱟᱸᱜ ᱡᱟᱛᱨᱟ ᱦᱩᱭᱩᱜᱼᱟ᱾ ᱛᱚ ᱜᱟᱯᱟ ᱫᱚ ᱦᱟᱸᱜ ᱥᱳᱱᱟ ᱢᱩᱦᱤᱱ ᱡᱟᱛᱨᱟ ᱫᱮᱠᱷᱟᱣᱟᱭ᱾ ᱛᱚ ᱛᱤᱥ ᱛᱤᱥ ᱚᱠᱚᱭ ᱡᱟᱛᱨᱟ ᱢᱮᱱᱟᱭᱟ, ᱛᱚ ᱚᱱᱟ ᱟᱯ ᱴᱩ ᱰᱮᱴ ᱦᱟᱸᱜ ᱞᱤᱧ ᱞᱟᱹᱭ ᱟᱯᱮᱭᱟ ᱦᱟᱸᱜ᱾ ᱜᱟᱯᱟ ᱦᱩᱭᱩᱜᱼᱟ ᱥᱳᱱᱟ ᱢᱩᱦᱤᱱ ᱡᱟᱛᱨᱟ᱾ ᱛᱚ ᱩᱱᱤᱭᱟᱜ ᱯᱚᱛᱚᱵ ᱫᱚ ᱦᱩᱭᱩᱜ ᱠᱟᱱᱟ ᱟᱞᱚᱢ ᱵᱟᱹᱜᱤᱭᱟᱹᱧᱟ ᱫᱩᱠ ᱫᱚᱨᱭᱟ ᱨᱮ, ᱚᱠᱚᱭ ᱮᱠᱞᱟᱧ ᱛᱟᱦᱮᱱ ᱚᱠᱚᱭ ᱦᱤᱨᱞᱟᱹ ᱨᱮ᱾ ᱟᱨ 25 ᱛᱟᱹᱨᱤᱠᱷ ᱫᱚ ᱦᱟᱸᱜ ᱱᱤᱭᱩ ᱡᱟᱨᱯᱟ᱾ ᱟᱨ 27 ᱛᱟᱹᱨᱤᱠᱷ ᱦᱩᱭᱩᱜ ᱠᱟᱱᱟ ᱡᱟᱨᱯᱟ, ᱟᱹᱫᱤᱢ ᱚᱣᱟᱨ ᱡᱟᱨᱯᱟ, ᱟᱞᱚᱢ ᱦᱤᱲᱤᱧᱟ ᱜᱟᱛᱮ, ᱫᱩᱞᱟᱹᱲ ᱩᱭᱦᱟᱹᱨ ᱛᱤᱧ ᱢᱮ᱾ ᱟᱨ 1 ᱛᱟᱹᱨᱤᱠᱷ ᱫᱚ ᱦᱩᱭᱩᱜ ᱠᱟᱱᱟ ᱦᱟᱸᱜ ᱡᱟᱛᱨᱟ ᱞᱩᱜᱩ ᱵᱩᱨᱩ, ᱯᱚᱛᱚᱵ ᱛᱟᱭ ᱫᱚ ᱛᱟᱦᱮᱸ ᱠᱚᱜ ᱛᱤᱧ ᱢᱮ ᱜᱟᱛᱮ, ᱟᱞᱚᱢ ᱟᱫᱚᱢ ᱤᱧᱤᱡ ᱜᱟᱛᱮ᱾ ᱱᱚᱣᱟ ᱫᱮᱵᱽᱥᱩᱲ ᱢᱮᱞᱟ ᱨᱮᱱᱟᱜ ᱥᱟᱱᱟᱢ ᱡᱟᱛᱨᱟ ᱠᱚ ᱟᱯ ᱴᱩ ᱰᱮᱴ ᱠᱚ ᱵᱟᱲᱟᱭ ᱦᱚᱪᱚ ᱯᱮᱭᱟᱞᱮ᱾ ᱟᱨ ᱱᱩᱠᱩ ᱠᱚ ᱟᱯᱮ ᱞᱟᱭᱤᱠ ᱠᱟᱜᱼᱟ ᱯᱮ, ᱥᱟᱵᱥᱠᱨᱟᱭᱤᱵ ᱠᱟᱜᱼᱟ, ᱱᱚᱣᱟ ᱪᱮᱱᱮᱞ ᱛᱮ ᱱᱟᱣᱟ ᱠᱚ ᱯᱮ ᱦᱮᱡ ᱟᱠᱟᱱᱟ, ᱛᱚ ᱩᱱᱠᱩ ᱠᱚ ᱥᱟᱵᱥᱠᱨᱟᱭᱤᱵ ᱠᱚ ᱞᱟᱭᱤᱠ ᱠᱟᱜ ᱛᱟᱵᱚᱱ ᱯᱮ᱾